ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱛᱮᱦᱮᱧ ᱱᱚᱣᱟ ᱥᱟᱹᱜᱩᱱ ᱥᱟᱠᱨᱟᱛ ᱵᱟᱥᱠᱮ ᱥᱟᱠᱨᱟᱛ᱾ ᱛᱚ ᱱᱚᱰᱮᱱ ᱛᱤᱱᱟᱹᱜ ᱱᱟᱦᱟᱜ ᱠᱚ, ᱪᱮᱫ ᱱᱟᱦᱟᱜ ᱠᱚ ᱠᱷᱮᱞᱳᱜᱼᱟ, ᱡᱚᱛᱚ ᱞᱮᱠᱟᱱ ᱠᱷᱮᱞᱳᱜ ᱦᱩᱭᱩᱜᱼᱟ ᱟᱨ ᱪᱮᱫ ᱪᱮᱫ ᱯᱨᱟᱭᱤᱡᱽ ᱱᱟᱦᱟᱜ ᱠᱚ ᱮᱢᱟ ᱠᱚᱣᱟ, ᱰᱤᱴᱮᱞᱥ ᱱᱟᱦᱟᱜ ᱵᱚᱱ ᱧᱮᱞᱟ᱾ ᱱᱚᱜᱼᱚ ᱱᱚᱰᱮ ᱠᱟᱭᱨᱟ ᱢᱟᱪ ᱵᱤᱫ ᱟᱠᱟᱱᱟ ᱟᱨ ᱚᱠᱚᱭ ᱠᱚᱪᱚ ᱠᱚ ᱛᱩᱧ ᱟᱠᱟᱫᱼᱟ ᱟᱨ ᱟᱪᱷᱟ ᱩᱲᱤᱡ ᱠᱷᱟᱱ ᱜᱮ ᱦᱩᱱᱟᱹᱝ ᱵᱟᱡᱟᱣ ᱠᱚᱜᱼᱟ᱾ ᱱᱤᱛᱚᱜ ᱫᱚ ᱱᱟᱦᱟᱜ ᱯᱷᱟᱭᱱᱮᱞᱤ ᱱᱚᱣᱟ ᱵᱮᱡᱷᱟ ᱛᱩᱧ ᱨᱮ ᱱᱟᱦᱟᱜ ᱱᱩᱭ ᱠᱚᱲᱟ ᱱᱟᱦᱟᱜ ᱮ ᱵᱟᱡᱟᱣ ᱠᱮᱜᱼᱟ᱾ ᱟᱨ ᱱᱩᱭ ᱠᱚᱲᱟ ᱦᱟᱜ ᱧᱩᱛᱩᱢ ᱫᱚ ᱱᱟᱦᱟᱜ ᱞᱩᱛᱩ ᱢᱟᱨᱰᱤ᱾ ᱱᱤᱛᱚᱜ ᱫᱚ ᱱᱟᱦᱟᱜ ᱢᱮᱱ ᱜᱮᱴ ᱠᱷᱚᱱᱟᱜ ᱠᱚ ᱜᱚᱜ ᱠᱷᱟᱹᱲᱤ ᱠᱟᱱᱟ ᱱᱟᱦᱟᱜ, ᱟᱨ ᱯᱨᱟᱭᱤᱡᱽ ᱱᱟᱦᱟᱜ ᱵᱚᱱ ᱧᱮᱞᱮᱜᱼᱟ ᱱᱟᱦᱟᱜ᱾ ᱡᱟᱦᱟᱱᱟᱜ ᱠᱚ ᱪᱟᱞᱟᱜ ᱠᱟᱱᱟ, ᱱᱩᱠᱩ ᱫᱚ ᱱᱟᱦᱟᱜ ᱯᱨᱟᱭᱤᱡᱽ ᱮᱢ ᱱᱟᱦᱟᱜ ᱠᱚ ᱪᱟᱞᱟᱜ ᱠᱟᱱᱟ᱾ ᱢᱤᱫ ᱦᱚᱲ ᱫᱚ ᱢᱟᱹᱡᱷᱤ ᱦᱟᱲᱟᱢ ᱟᱨ ᱚᱱᱟ ᱥᱟᱶᱛᱮ ᱜᱚᱲᱚ ᱠᱤᱱ ᱱᱟᱦᱟᱜ ᱠᱤᱱ ᱪᱟᱞᱟᱜ ᱠᱟᱱᱟ᱾ ᱱᱤᱛᱚᱜ ᱫᱚ ᱱᱟᱦᱟᱜ ᱯᱨᱟᱭᱤᱡᱽ ᱠᱚ ᱪᱟᱞᱟᱜ ᱛᱮ ᱱᱩᱭ ᱡᱟᱦᱟᱸ ᱵᱮᱡᱷᱟ ᱱᱟᱦᱟᱜ ᱛᱩᱧ ᱛᱮ ᱫᱟᱲᱮ ᱠᱟᱱᱟᱭ, ᱛᱚ ᱱᱩᱠᱤᱱ ᱫᱚ ᱱᱟᱦᱟᱜ ᱵᱟᱨᱭᱟ ᱢᱟᱹᱡᱷᱤ ᱠᱟᱱᱟ ᱠᱤᱱ, ᱚᱱᱟ ᱥᱟᱶᱛᱮ ᱜᱚᱲᱚ ᱠᱤᱱ᱾ ᱟᱨ ᱱᱩᱭ ᱫᱚ ᱱᱟᱦᱟᱜ ᱡᱟᱦᱟᱸᱭ ᱱᱟᱦᱟᱜ ᱧᱮᱞᱚᱜ ᱠᱟᱱᱟ, ᱱᱩᱭ ᱫᱚ ᱜᱚᱜ ᱟᱹᱜᱩ ᱠᱮᱫᱮᱭᱟ ᱱᱟᱦᱟᱜ ᱡᱟᱦᱟᱸᱭ ᱩᱱᱤ ᱠᱟᱱᱟᱭ᱾ ᱧᱩᱛᱩᱢ ᱛᱟᱭ ᱯᱚᱨᱮᱥ ᱢᱩᱨᱢᱩ᱾ ᱟᱨ ᱱᱚᱜᱼᱚᱭ ᱱᱟᱦᱟᱜ ᱱᱤᱛᱚᱜ ᱱᱟᱦᱟᱜ ᱡᱟᱦᱟᱸ ᱵᱟᱵᱚᱱ ᱧᱮᱞᱮᱜᱼᱟ, ᱱᱚᱣᱟ ᱫᱚ ᱱᱟᱦᱟᱜ ᱠᱚᱢᱴᱤ ᱢᱮᱞᱟ ᱠᱟᱱᱟ᱾ ᱱᱚᱜᱼᱚ ᱱᱚᱝᱠᱟ ᱱᱚᱣᱟ 2023 ᱨᱮ ᱱᱟᱦᱟᱜ ᱱᱩᱱᱟᱹᱜ ᱥᱟᱢᱟᱱ ᱫᱚᱦᱚ ᱟᱠᱟᱱᱟ᱾ ᱛᱚ ᱱᱚᱣᱟ ᱵᱷᱤᱰᱤᱭᱳ ᱨᱮ ᱠᱚᱱᱴᱤᱱᱤᱭᱩ ᱵᱚ ᱛᱟᱦᱮᱱ ᱢᱟ, 2024 ᱨᱮ ᱪᱮᱫ ᱪᱮᱫ ᱯᱨᱟᱭᱤᱡᱽ ᱦᱤᱡᱩᱜ ᱠᱟᱱᱟ ᱱᱟᱦᱟᱜ ᱵᱚᱱ ᱧᱟᱢ ᱫᱟᱲᱮᱭᱟᱜᱼᱟ᱾ ᱟᱨ ᱱᱮᱥᱚᱜ ᱫᱚ ᱱᱟᱦᱟᱜ ᱱᱤᱱᱟᱹᱜ ᱯᱨᱟᱭᱤᱡᱽ ᱱᱟᱦᱟᱜ ᱟᱹᱜᱩ ᱟᱠᱟᱱᱟ᱾ ᱱᱚᱰᱮ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚ ᱱᱟᱦᱟᱜ ᱡᱚᱛᱚ ᱠᱚᱢᱴᱤ ᱠᱚᱲᱟ ᱠᱟᱱᱟ ᱠᱚ᱾ ᱱᱩᱠᱩ ᱱᱚᱰᱮ ᱡᱟᱦᱟᱸ ᱛᱤᱱᱟᱹᱜ ᱠᱚᱲᱟ ᱜᱤᱫᱽᱨᱟᱹ ᱱᱟᱦᱟᱜ ᱠᱚ ᱛᱤᱸᱜᱩ ᱟᱠᱟᱱᱟ, ᱱᱩᱠᱩ ᱫᱚ 400 ᱢᱤᱴᱟᱨ ᱫᱟᱹᱲ ᱨᱮ ᱯᱩᱨᱟᱹ ᱠᱚ ᱨᱮᱰᱤ ᱨᱮ ᱢᱮᱱᱟᱜ ᱠᱚᱣᱟ᱾ ᱛᱚ ᱧᱮᱞ ᱠᱚᱣᱟ ᱱᱟᱦᱟᱜ ᱵᱚ, ᱚᱠᱚᱭ ᱱᱟᱦᱟᱜ ᱠᱚ ᱫᱟᱲᱮᱭᱟᱜ ᱠᱟᱱᱟ, ᱚᱠᱚᱭ ᱱᱟᱦᱟᱜ ᱯᱷᱟᱥᱴ ᱟᱨ ᱚᱠᱚᱭ ᱱᱟᱦᱟᱜ ᱥᱮᱠᱮᱱᱰ ᱱᱟᱦᱟᱜ ᱠᱤᱱ ᱤᱫᱤᱭᱮᱜᱼᱟ᱾ ᱵᱟᱹᱵᱩ, ᱟᱢᱟᱜ ᱧᱩᱛᱩᱢ ᱫᱚ? ᱵᱷᱟᱜᱽᱵᱟᱛ ᱢᱩᱨᱢᱩ᱾ ᱱᱩᱭ ᱠᱚᱲᱟᱣᱟᱜ ᱧᱩᱛᱩᱢ ᱫᱚ ᱵᱷᱟᱜᱽᱵᱟᱛ ᱢᱩᱨᱢᱩ᱾ ᱟᱹᱵᱤᱱᱟᱜ ᱫᱚ? ᱯᱩᱞᱤᱥ᱾ ᱱᱩᱭ ᱫᱚ ᱯᱩᱞᱤᱥ, ᱡᱟᱹᱛᱤ ᱫᱚ ᱵᱟᱹᱱᱩᱜ ᱛᱟᱭᱟ᱾ ᱟᱨ ᱵᱟᱹᱵᱩ, ᱟᱢᱟᱜ ᱧᱩᱛᱩᱢ ᱫᱚ? ᱪᱟᱢᱨᱩ ᱦᱮᱢᱵᱨᱚᱢ᱾ ᱪᱟᱢᱯᱚ? ᱪᱟᱢᱨᱩ ᱦᱮᱢᱵᱨᱚᱢ᱾ ᱪᱟᱢᱨᱩ ᱦᱮᱢᱵᱨᱚᱢ᱾ ᱵᱟᱹᱵᱩ, ᱟᱢᱟᱜ ᱧᱩᱛᱩᱢ ᱫᱚ? ᱥᱟᱠᱷᱱᱟᱛ ᱢᱟᱨᱰᱤ᱾ ᱥᱟᱠᱷᱱᱟᱛ ᱢᱟᱨᱰᱤ᱾ ᱵᱟᱹᱵᱩ, ᱟᱢᱟᱜ ᱧᱩᱛᱩᱢ ᱫᱚ? ᱵᱷᱟᱫᱨᱚ ᱢᱟᱨᱰᱤ᱾ ᱵᱷᱟᱫᱨᱚ ᱢᱟᱨᱰᱤ᱾ ᱟᱢᱟᱜ ᱧᱩᱛᱩᱢ ᱫᱚ? ᱠᱟᱸᱫᱽᱨᱟ ᱢᱩᱨᱢᱩ᱾ ᱠᱟᱸᱫᱽᱨᱟ ᱢᱩᱨᱢᱩ᱾ ᱟᱢᱟᱜ ᱧᱩᱛᱩᱢ ᱫᱚ? ᱚᱵᱤᱱᱟᱥ ᱢᱟᱨᱰᱤ᱾ ᱚᱵᱤᱱᱟᱥ ᱢᱟᱨᱰᱤ᱾ ᱢᱟᱨᱰᱤ᱾ ᱟᱹᱵᱤᱱᱟᱜ ᱧᱩᱛᱩᱢ ᱫᱚ? ᱫᱤᱯᱚᱠ ᱠᱩᱢᱟᱨ ᱥᱤᱝ᱾ ᱫᱤᱯᱚᱠ ᱠᱩᱢᱟᱨ ᱥᱤᱝ᱾ ᱵᱟᱹᱵᱩ, ᱟᱢᱟᱜ ᱧᱩᱛᱩᱢ ᱫᱚ? ᱪᱚᱱᱫᱚᱱ ᱢᱟᱨᱰᱤ᱾ ᱪᱚᱱᱫᱚᱱ ᱢᱟᱨᱰᱤ᱾ ᱯᱩᱨᱟᱹ ᱥᱩᱯᱟᱨᱥᱴᱟᱨ ᱠᱚᱲᱟ ᱪᱚᱱᱫᱚᱱ ᱢᱟᱨᱰᱤ᱾ ᱟᱹᱵᱤᱱᱟᱜ ᱧᱩᱛᱩᱢ ᱫᱚ? ᱟᱪᱪᱷᱟ, ᱴᱷᱤᱠ ᱜᱮᱭᱟ᱾ ᱟᱹᱵᱤᱱᱟᱜ ᱫᱚ? ᱪᱤᱞᱤ? ᱵᱤᱡᱚᱭ ᱯᱟᱛᱨᱚ᱾ ᱵᱤᱡᱚᱭ ᱯᱟᱛᱨᱚ᱾ ᱟᱹᱵᱤᱱᱟᱜ ᱫᱚ? ᱜᱳᱵᱤᱱᱫᱚ ᱢᱩᱨᱢᱩ᱾ ᱜᱳᱵᱤᱱᱫᱚ ᱢᱩᱨᱢᱩ᱾ ᱟᱹᱵᱤᱱᱟᱜ ᱫᱚ? ᱴᱷᱤᱠ ᱜᱮᱭᱟ, ᱱᱩᱠᱩ ᱠᱚᱲᱟ ᱡᱟᱦᱟᱸ ᱛᱤᱱᱟᱹᱜ ᱱᱟᱦᱟᱜ ᱵᱚᱱ ᱧᱮᱞᱮᱫ ᱠᱚᱣᱟ, ᱚᱠᱚᱭ ᱱᱟᱦᱟᱜ ᱠᱚ ᱫᱟᱲᱮᱭᱟᱜ ᱠᱟᱱᱟ ᱱᱚᱣᱟ ᱦᱮᱯᱨᱟᱣ ᱨᱮ, ᱟᱨ ᱧᱮᱞ ᱠᱤᱱᱟ ᱵᱚᱱ ᱱᱟᱦᱟᱜ ᱯᱷᱟᱥᱴ ᱯᱨᱟᱭᱤᱡᱽ ᱚᱠᱚᱭ ᱤᱫᱤᱭᱟ, ᱥᱮᱠᱮᱱᱰ ᱯᱨᱟᱭᱤᱡᱽ ᱚᱠᱚᱭ ᱤᱫᱤᱭᱟ᱾ ᱱᱩᱠᱩ ᱠᱚ ᱫᱟᱹᱲ ᱢᱩᱪᱟᱹᱫ ᱞᱮᱱᱟ ᱩᱛᱟᱹᱨ ᱵᱟᱲᱟᱭ ᱫᱟᱲᱮᱭᱟᱜᱼᱟ᱾ ᱱᱤᱛᱚᱜ ᱱᱟᱦᱟᱜ ᱱᱩᱠᱤᱱ ᱡᱟᱦᱟᱸ ᱵᱟᱵᱚᱱ ᱧᱮᱞᱮᱫ ᱠᱤᱱᱟ, ᱱᱩᱠᱤᱱ ᱵᱟᱨ ᱦᱚᱲ, ᱱᱤᱛᱚᱜ ᱫᱚ ᱱᱟᱦᱟᱜ 400 ᱢᱤᱴᱟᱨ ᱫᱟᱹᱲ ᱱᱟᱦᱟᱜ ᱡᱟᱦᱟᱸ ᱵᱚᱱ ᱧᱮᱞ ᱠᱮᱜᱼᱟ, ᱛᱚ ᱚᱱᱟ 400 ᱢᱤᱴᱟᱨ ᱫᱟᱹᱲ ᱨᱮ ᱱᱟᱦᱟᱜ ᱠᱤᱱ ᱦᱚᱠᱫᱟᱨ ᱟᱠᱟᱱᱟ᱾ ᱟᱨ ᱱᱤᱛᱚᱜ ᱯᱷᱟᱥᱴ ᱯᱨᱟᱭᱤᱡᱽ ᱟᱨ ᱥᱮᱠᱮᱱᱰ ᱯᱨᱟᱭᱤᱡᱽ ᱫᱚᱦᱚ ᱟᱠᱟᱱᱟ᱾ ᱟᱨ ᱱᱩᱠᱤᱱ ᱱᱟᱦᱟᱜ ᱵᱚ ᱧᱮᱞᱟ᱾ ᱛᱚ ᱱᱤᱛᱚᱜ ᱫᱚ ᱱᱟᱦᱟᱜ ᱱᱩᱠᱤᱱ ᱯᱨᱟᱭᱤᱡᱽ ᱠᱚ ᱮᱢᱟᱫ ᱠᱤᱱᱟ ᱟᱨ ᱠᱚ ᱪᱟᱞᱟᱫ ᱠᱤᱱᱟ ᱟᱨ ᱧᱩᱛᱩᱢ ᱱᱟᱦᱟᱜ ᱵᱚ ᱠᱩᱞᱤ ᱠᱤᱱᱟ ᱚᱠᱟ ᱚᱠᱟ᱾ ᱟᱨ ᱱᱤᱛᱚᱜ ᱱᱩᱠᱤᱱ ᱱᱟᱦᱟᱜ ᱵᱚ ᱠᱩᱞᱤ ᱠᱤᱱᱟ ᱚᱠᱟ ᱚᱠᱟ ᱨᱮᱱ ᱠᱤᱱ ᱦᱮᱡ ᱟᱠᱟᱱᱟ᱾ ᱱᱩᱠᱤᱱᱟᱜ ᱧᱩᱛᱩᱢ ᱫᱚ ᱪᱤᱛᱛᱚᱨᱚᱧᱡᱚᱱ ᱠᱷᱮᱛᱨᱟᱢ ᱢᱩᱨᱢᱩ, ᱟᱹᱛᱩ ᱫᱚ ᱢᱟᱥᱮ᱾ ᱟᱨ ᱱᱩᱠᱤᱱ ᱟᱨ ᱡᱚᱰᱮ ᱱᱚᱜᱼᱚ ᱱᱚᱝᱠᱟ ᱜᱮ ᱥᱯᱳᱨᱴ ᱦᱩᱭᱩᱜᱼᱟ᱾ ᱟᱨ ᱱᱤᱦᱟᱹᱛ ᱜᱮ ᱱᱟᱦᱟᱜ ᱛᱟᱵᱚᱱ ᱦᱤᱡᱩᱜ ᱯᱮ, ᱥᱯᱳᱨᱴ ᱠᱚᱨᱮ ᱱᱤᱦᱟᱹᱛ ᱥᱮᱞᱮᱫᱚᱜ ᱯᱮ, ᱯᱨᱟᱭᱤᱡᱽ ᱨᱮᱱᱟᱜ ᱦᱚᱠᱫᱟᱨ ᱠᱚ ᱦᱩᱭᱩᱜᱼᱟ᱾ ଦୟାକରି ଆପଣ ଆମମାନଙ୍କୁ ଆମ ᱟᱹᱲᱩ ᱜᱚᱰᱟ ᱨᱮ ᱱᱟᱦᱟᱜ ᱠᱚ ᱥᱮᱞᱮᱫ ᱟᱠᱟᱱᱟ᱾ ᱛᱚ ᱱᱚᱣᱟ ᱟᱹᱲᱩ ᱜᱚᱰᱟ ᱠᱚᱢᱯᱤᱴᱤᱥᱚᱱ ᱨᱮ ᱚᱠᱚᱭ ᱱᱟᱦᱟᱜ ᱠᱚ ᱫᱟᱲᱮᱭᱟᱜ ᱠᱟᱱᱟ ᱟᱨ ᱧᱮᱞ ᱠᱚᱣᱟ ᱱᱟᱦᱟᱜ ᱟᱵᱚ ᱚᱠᱚᱭ ᱱᱟᱦᱟᱜ ᱠᱚ ᱫᱟᱲᱮᱭᱟᱜ ᱠᱟᱱᱟ᱾ ᱛᱚ ᱱᱚᱰᱮ ᱫᱚ ᱠᱟᱹᱡ ᱠᱟᱹᱡ ᱜᱤᱫᱽᱨᱟᱹ ᱠᱷᱚᱱᱟᱜ ᱞᱟᱹᱴᱩ ᱫᱷᱟᱹᱵᱤᱡ ᱜᱤᱫᱽᱨᱟᱹ ᱦᱟᱜ ᱠᱷᱮᱞ ᱫᱚᱦᱚ ᱟᱠᱟᱱᱟ᱾ ᱛᱚ 2023 ᱨᱮ ᱱᱚᱝᱠᱟᱱᱟᱜ ᱠᱷᱮᱞ ᱫᱚᱦᱚ ᱟᱠᱟᱱᱟ᱾ ᱟᱜᱟᱢᱤ ᱫᱤᱱ ᱨᱮ ᱪᱮᱫ ᱞᱮᱠᱟᱱ ᱠᱷᱮᱞ ᱱᱟᱦᱟᱜ ᱞᱮ ᱫᱚᱦᱚᱭᱟ, ᱚᱱᱟ ᱫᱚ ᱱᱚᱝᱠᱟ ᱜᱮ ᱵᱷᱤᱰᱤᱭᱳ ᱠᱚᱱᱴᱤᱱᱤᱭᱩ ᱧᱮᱞ ᱟᱠᱟ ᱵᱚ ᱛᱟᱦᱮᱱ ᱢᱟ, ᱵᱟᱰᱟᱭ ᱫᱟᱲᱮᱭᱟᱜᱼᱟ ᱵᱚ᱾ ᱱᱤᱛᱚᱜ ᱫᱚ ᱱᱟᱦᱟᱜ ᱚᱸᱰᱮ ᱮᱦᱚᱵ ᱮᱱᱟ ᱟᱨ ᱪᱮᱫ ᱞᱮᱠᱟ ᱱᱟᱦᱟᱜ ᱠᱚ ᱜᱩᱲᱫᱟᱹᱜ ᱠᱟᱱᱟ ᱱᱩᱠᱩ᱾ चलो, चलो, चलो। मारो, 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 जल्दी से रुको, तू सीधा। चलो, चलो। मार, मार। चल, चल, चल। ᱱᱤᱛᱚᱜ ᱱᱟᱦᱟᱜ ᱱᱚᱰᱮ ᱡᱟᱦᱟᱸ ᱵᱚᱱ ᱧᱮᱞᱚᱜ ᱠᱟᱱᱟ, ᱱᱩᱠᱤᱱ ᱫᱚ ᱱᱟᱦᱟᱜ ᱚᱱᱟ ᱠᱚ ᱜᱩᱲᱫᱟᱹᱣ ᱵᱟᱲᱟᱭᱮᱱ ᱫᱚ, ᱩᱱᱠᱩᱣᱟᱜ ᱯᱨᱟᱭᱤᱡᱽ ᱱᱟᱦᱟᱜ ᱠᱚ ᱮᱢᱮᱜᱼᱟ᱾ ᱟᱨ ᱱᱚᱰᱮ ᱱᱟᱦᱟᱜ ᱡᱟᱦᱟᱸ ᱵᱚᱱ ᱧᱮᱞᱮᱫ ᱠᱤᱱᱟ, ᱱᱩᱠᱤᱱ ᱫᱚ ᱡᱮᱭ ᱠᱟᱱᱟ ᱠᱤᱱ, ᱟᱨ ᱱᱩᱠᱤᱱ ᱫᱚ ᱱᱚᱣᱟ ᱚᱨᱜᱟᱱᱟᱭᱤᱡᱽ ᱨᱮᱱ ᱡᱟᱦᱟᱸ ᱠᱤ ᱢᱟᱨᱮ ᱢᱮᱢᱵᱟᱨ ᱠᱟᱱᱟ ᱠᱤᱱ᱾ ᱟᱨ ᱧᱮᱞ ᱠᱤᱱᱟ ᱱᱟᱦᱟᱜ ᱵᱚ, ᱟᱨ ᱱᱚᱣᱟ ᱯᱚᱨᱮ ᱪᱮᱫ ᱪᱮᱫ ᱯᱨᱟᱭᱤᱡᱽ ᱱᱟᱦᱟᱜ ᱠᱚ ᱮᱢᱟ ᱠᱚᱣᱟ, ᱡᱚᱛᱚᱣᱟᱜ ᱠᱷᱮᱞ ᱨᱮ ᱱᱟᱦᱟᱜ ᱵᱚ ᱧᱮᱞᱟ᱾ ᱟᱨ ᱱᱚᱰᱮ ᱱᱩᱠᱩ ᱡᱟᱦᱟᱸ ᱛᱤᱱᱟᱹᱜ ᱠᱚ ᱛᱤᱸᱜᱩ ᱟᱠᱟᱱᱟ, ᱱᱩᱠᱩ ᱫᱚ ᱦᱟᱺᱰᱤ ᱯᱤᱴᱟ ᱱᱟᱦᱟᱜ ᱠᱚ ᱥᱮᱞᱮᱫ ᱟᱠᱟᱱᱟ᱾ ᱛᱚ ᱚᱠᱚᱭ ᱱᱟᱦᱟᱜ ᱠᱚ ᱫᱟᱲᱮᱭᱟᱜ ᱠᱟᱱᱟ, ᱱᱤᱛᱚᱜ ᱫᱷᱟᱹᱵᱤᱡ ᱛᱮ ᱵᱟᱝ ᱵᱟᱲᱟᱭ ᱠᱟᱱᱟ᱾ ᱢᱤᱫ ᱦᱚᱲ ᱫᱚ ᱱᱟᱦᱟᱜ ᱠᱚ ᱛᱚᱞ ᱟᱠᱟᱫᱮᱭᱟ ᱢᱮᱫ ᱨᱮ, ᱟᱨ ᱩᱱᱤ ᱫᱚᱭ ᱪᱟᱞᱟᱜ ᱠᱟᱱᱟ ᱚᱱᱟ ᱴᱩᱠᱩᱡ ᱥᱩᱨ᱾ ᱱᱤᱛᱚᱜ ᱫᱚ ᱱᱟᱦᱟᱜ ᱯᱨᱟᱭᱤᱡᱽ ᱱᱟᱦᱟᱜ ᱠᱚ ᱮᱢᱟᱭ ᱠᱟᱱᱟ᱾ ᱱᱚᱣᱟ ᱯᱨᱟᱭᱤᱡᱽ ᱫᱚ ᱦᱟᱺᱰᱤ ᱯᱤᱴᱟ ᱱᱟᱦᱟᱜ ᱮ ᱧᱟᱢ ᱟᱠᱟᱫᱟ᱾ ᱟᱨ ᱱᱩᱠᱤᱱ ᱫᱚ ᱱᱟᱦᱟᱜ ᱫᱤᱫᱤ ᱛᱟᱹᱠᱤᱱ ᱠᱟᱱᱟ ᱠᱤᱱ, ᱢᱟᱥᱴᱟᱨ ᱠᱟᱱᱟ ᱱᱟᱦᱟᱜ ᱠᱤᱱ ᱱᱩᱠᱤᱱ ᱫᱚ ᱱᱟᱦᱟᱜ᱾ ᱱᱩᱠᱤᱱ ᱡᱟᱦᱟᱸ ᱠᱩᱲᱤ ᱜᱤᱫᱽᱨᱟᱹ ᱱᱟᱦᱟᱜ ᱵᱚᱱ ᱧᱮᱞᱮᱫ ᱠᱤᱱᱟ, ᱱᱩᱠᱤᱱ ᱫᱚ ᱢᱮᱡᱤᱠ ᱪᱮᱭᱟᱨ ᱨᱮᱠᱤᱱ ᱫᱟᱲᱮ ᱠᱟᱱᱟ᱾ ᱵᱤᱴᱤ, ᱟᱢᱟᱜ ᱧᱩᱛᱩᱢ ᱞᱟᱹᱭ ᱢᱮᱥᱮ, ᱧᱩᱛᱩᱢ ᱛᱟᱢ ᱪᱮᱫ? ᱥᱟᱠᱨᱚ ᱢᱟᱨᱰᱤ᱾ ᱱᱩᱭᱟᱜ ᱧᱩᱛᱩᱢ ᱫᱚ ᱱᱟᱦᱟᱜ ᱥᱟᱠᱨᱚ ᱢᱟᱨᱰᱤ᱾ ᱟᱨ ᱵᱤᱴᱤ, ᱟᱢᱟᱜ ᱧᱩᱛᱩᱢ ᱫᱚ? ᱱᱩᱭᱟᱜ ᱧᱩᱛᱩᱢ ᱫᱚ ᱪᱚᱢᱯᱟ ᱴᱩᱰᱩ᱾ ᱱᱩᱠᱤᱱ ᱫᱚ ᱢᱮᱡᱤᱠ ᱪᱮᱭᱟᱨ ᱱᱟᱦᱟᱜ ᱠᱤᱱ ᱫᱟᱲᱮ ᱠᱟᱱᱟ᱾ ᱟᱨ ᱴᱷᱤᱠ ᱜᱮᱭᱟ, ᱱᱚᱣᱟ ᱯᱚᱨᱮ ᱱᱟᱦᱟᱜ ᱚᱠᱚᱭ ᱱᱟᱦᱟᱜ ᱠᱚ ᱫᱟᱲᱮᱭᱟᱜ ᱠᱟᱱᱟ ᱚᱠᱟ ᱠᱷᱮᱞ ᱨᱮ, ᱡᱚᱛᱚ ᱟᱯᱰᱮᱴ ᱤᱧ ᱮᱢᱟ ᱵᱚᱱᱟ ᱛᱟᱵᱚ᱾ 2023 ᱨᱮ ᱫᱚᱨᱥᱚᱠ ᱠᱚᱫᱚ ᱱᱟᱦᱟᱜ ᱱᱤᱱᱟᱹᱜ ᱱᱟᱦᱟᱜ ᱠᱚ ᱡᱟᱨᱣᱟ ᱟᱠᱟᱱᱟ᱾ ᱟᱨ ᱱᱤᱛᱚᱜ ᱱᱟᱦᱟᱜ ᱵᱮᱲᱟ ᱢᱮᱱᱟᱭ ᱜᱮᱭᱟ, ᱛᱚ ᱛᱤᱱ ᱨᱮ ᱱᱟᱦᱟᱜ ᱟᱹᱭᱩᱵᱚᱜ ᱚᱱᱟ ᱢᱟ ᱵᱟᱝ ᱞᱟᱹᱭᱚᱜᱚᱜᱼᱟ᱾ ᱛᱚ ᱡᱟᱦᱟᱸ ᱛᱤᱱᱟᱹᱜ ᱵᱷᱳᱨ ᱨᱮ ᱱᱟᱦᱟᱜ ᱱᱚᱣᱟ ᱵᱮᱲᱟ ᱢᱮᱱᱟᱭᱟ, ᱩᱱ ᱵᱷᱳᱨ ᱜᱮ ᱱᱟᱦᱟᱜ ᱠᱷᱮᱞ ᱪᱟᱹᱞᱩᱜᱼᱟ᱾ ᱟᱨ ᱛᱮᱦᱮᱧᱟᱜ ᱡᱟᱦᱟᱸ ᱛᱤᱱᱟᱹᱜ ᱠᱷᱮᱞ ᱱᱟᱦᱟᱜ ᱢᱮᱱᱟᱜᱼᱟ, ᱛᱚ ᱛᱮᱦᱮᱧ ᱡᱩᱫᱤ ᱵᱟᱭ ᱪᱟᱵᱟᱜᱼᱟ, ᱮᱱᱠᱷᱟᱱ ᱜᱟᱯᱟ ᱱᱟᱦᱟᱜ ᱠᱷᱮᱞ ᱦᱩᱭᱩᱜᱼᱟ᱾ ᱛᱮᱦᱮᱧᱟᱜ ᱠᱷᱮᱞ ᱢᱟ ᱱᱚᱜᱼᱚ ᱱᱚᱝᱠᱟ ᱱᱟᱦᱟᱜ ᱵᱚᱱ ᱧᱮᱞ ᱠᱮᱜᱼᱟ, ᱡᱟᱦᱟᱸ ᱛᱤᱱᱟᱹᱜ ᱜᱮ ᱠᱷᱮᱞ ᱦᱩᱭᱮᱱ ᱛᱮᱦᱮᱧᱟᱜ ᱠᱷᱮᱞ, ᱛᱚ ᱛᱮᱦᱮᱧᱟᱜ ᱠᱷᱮᱞ ᱨᱮ ᱚᱠᱚᱭ ᱚᱠᱟ ᱞᱮᱠᱟ ᱱᱟᱦᱟᱜ ᱵᱚᱱ ᱧᱮᱞ ᱠᱮᱜᱼᱟ ᱟᱨ ᱵᱚᱱ ᱯᱚᱥᱚᱸᱫ ᱟᱨ ᱵᱚᱱ ᱠᱩᱥᱤᱭᱟᱫᱟ᱾ ᱛᱚ ᱱᱚᱣᱟ ᱠᱷᱮᱞ ᱠᱚ ᱧᱮᱞ ᱵᱟᱲᱟ ᱠᱟᱛᱮ ᱡᱩᱫᱤ ᱨᱟᱹᱥᱠᱟᱹ ᱵᱚ ᱵᱩᱡᱷᱟᱹᱣᱟ, ᱮᱱᱠᱷᱟᱱ ᱜᱟᱛᱮ ᱠᱚ ᱵᱚ ᱥᱮᱭᱟᱨ ᱧᱚᱜ ᱠᱟᱜᱼᱟ᱾ ᱟᱨ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨ ᱛᱮᱦᱮᱧᱟᱜ ᱠᱷᱮᱞ ᱫᱚ ᱱᱟᱦᱟᱜ ᱱᱚᱰᱮ ᱜᱮ ᱱᱟᱦᱟᱜ ᱞᱮ ᱢᱩᱪᱟᱹᱫ ᱠᱮᱜᱼᱟ᱾ ᱧᱟᱯᱟᱢ ᱟᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ ᱪᱮᱫ ᱵᱷᱤᱰᱤᱭᱳ ᱟᱹᱜᱩ ᱠᱟᱛᱮ ᱦᱤᱡᱩᱜ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾